ᱥᱟᱱᱟᱢ ᱠᱚ ᱡᱚᱦᱟᱨ ᱜᱮ, ᱤᱧ ᱜᱮ ᱱᱟᱨᱟᱭᱚᱱ ᱵᱟᱥᱠᱮ᱾ ᱟᱨ ᱱᱚᱣᱟ ᱥᱟᱱᱛᱟᱲᱤ ᱡᱟᱦᱟᱸ ᱵᱞᱚᱜ ᱛᱮ ᱥᱟᱹᱜᱩᱱ ᱫᱟᱨᱟᱢ᱾ ᱟᱨ ᱛᱮᱦᱮᱧ ᱟᱞᱮ ᱴᱷᱮᱱ ᱰᱤᱡᱮ ᱦᱩᱭᱩᱜ ᱠᱟᱱᱟ, ᱰᱤᱡᱮ ᱦᱚᱸᱠᱚ ᱮᱱᱮᱡᱮᱫ ᱛᱟᱞᱮᱭᱟ᱾ ᱟᱨ ᱤᱧ ᱵᱟᱡᱟᱨ ᱥᱮᱫ ᱪᱟᱞᱟᱣ ᱦᱩᱭᱩᱜ ᱠᱟᱱᱟ᱾ ᱟᱨ ᱪᱟᱞᱟᱣ ᱞᱮᱱᱠᱷᱟᱱ ᱵᱚᱱ ᱧᱮᱞᱟ᱾ ᱢᱟ ᱛᱚᱵᱮ, ᱱᱚᱝᱠᱟ ᱜᱮ, ᱱᱚᱝᱠᱟ ᱜᱮ᱾ ᱨᱳᱰ ᱨᱮᱞᱤᱧ ᱨᱟᱠᱟᱵ ᱟᱠᱟᱱᱟ ᱟᱨ ᱱᱤᱛᱚᱜ ᱞᱤᱧ ᱪᱟᱞᱟᱜ ᱠᱟᱱ ᱜᱮᱭᱟ, ᱟᱹᱣᱨᱤ ᱞᱤᱧ ᱥᱮᱴᱮᱨᱟ ᱱᱟᱦᱟᱜ᱾ ᱟᱨ ᱥᱮᱴᱮᱨ ᱞᱮᱱᱠᱷᱟᱱ ᱫᱚᱞᱤᱧ ᱫᱮᱠᱷᱟᱣ ᱫᱟᱲᱮ ᱟᱯᱮᱭᱟᱞᱤᱧ ᱪᱮᱫ ᱠᱚᱞᱤᱧ ᱪᱟᱞᱟᱜ ᱠᱟᱱᱟ᱾ ᱱᱚᱜᱼᱚ ᱱᱚᱝᱠᱟ ᱵᱟᱡᱟᱨ ᱞᱤᱧ ᱥᱮᱴᱮᱨ ᱠᱟᱜ ᱜᱮ, ᱠᱤᱱᱛᱩ ᱫᱟᱜ ᱢᱟᱱᱮ ᱥᱚᱠᱛᱚ ᱜᱟᱱ ᱫᱟᱜ ᱢᱮᱱᱟᱜᱼᱟ ᱱᱚᱝᱠᱟ ᱫᱷᱟᱨᱮ ᱫᱷᱟᱨᱮ ᱛᱮ᱾ ᱟᱨ ᱪᱮᱫ ᱵᱚᱱ ᱪᱤᱠᱟᱹᱭᱟ, ᱢᱟᱲᱟᱝ ᱥᱮᱫ ᱵᱚᱱ ᱪᱟᱞᱟᱜᱼᱟ᱾ ᱥᱟᱱᱟᱢ ᱠᱚ ᱧᱮᱞ ᱢᱮ, ᱱᱚᱰᱮ ᱞᱤᱧ ᱥᱮᱴᱮᱨ ᱟᱠᱟᱱᱟ᱾ ᱟᱨ ᱚᱱᱛᱮ ᱨᱮᱫᱚ ᱵᱤᱨᱭᱟᱱᱤ ᱧᱟᱢᱚᱜ ᱠᱟᱱᱟ, ᱞᱳᱠᱟᱞ ᱵᱤᱨᱭᱟᱱᱤ᱾ ᱵᱤᱨᱭᱟᱱᱤ ᱞᱤᱧ ᱡᱚᱢᱟ ᱱᱤᱛᱚᱜ ᱫᱚ᱾ ᱟᱨ ᱪᱚᱞᱚ ᱵᱚᱱ ᱡᱚᱢ ᱞᱮᱜᱮ, ᱛᱟᱨᱯᱚᱨᱮ ᱵᱚᱱ ᱠᱟᱛᱷᱟᱜᱼᱟ᱾ ᱱᱩᱠᱩ ᱢᱚᱠᱨᱩ, ᱪᱚᱱᱫᱨᱚ ᱟᱨ ᱱᱩᱭ ᱦᱩᱭᱩᱜ ᱠᱟᱱᱟ ᱠᱟᱬᱟ, ᱵᱤᱨᱭᱟᱱᱤ ᱠᱚ ᱡᱚᱢᱮᱜᱼᱟ᱾ ᱯᱮᱸᱭᱟᱡᱽ ᱡᱚᱢ ᱪᱷᱩᱴᱟᱹᱣ ᱠᱟᱱᱟᱭ᱾ ᱱᱚᱛᱮ ᱟᱹᱞᱤᱧ ᱢᱮᱱᱟᱜ ᱟᱠᱟᱫ ᱞᱤᱧᱟᱹ᱾ ᱟᱨ ᱱᱚᱰᱮ ᱵᱤᱨᱭᱟᱱᱤ ᱢᱟᱲᱟᱝ ᱛᱮ, ᱟᱨ ᱧᱮᱞ ᱫᱟᱲᱮᱭᱟᱜ ᱠᱟᱱᱟ ᱯᱮ, ᱵᱤᱨᱭᱟᱱᱤ ᱫᱚᱦᱚ ᱫᱟᱲᱮᱭᱟᱜ ᱠᱟᱱᱟ᱾ ᱟᱨ ᱡᱚᱢ ᱞᱮᱜᱮ ᱵᱚᱱ, ᱪᱮᱫ ᱞᱮᱠᱟ ᱵᱩᱡᱷᱟᱹᱜ ᱠᱟᱱᱟ, ᱛᱟᱨᱯᱚᱨᱮ᱾ ᱦᱮᱸ᱾ ᱟᱹᱰᱤ ᱴᱷᱤᱠ ᱜᱮ ᱵᱤᱨᱭᱟᱱᱤ ᱵᱩᱡᱷᱟᱹᱜ ᱠᱟᱱᱟ᱾ ᱠᱟᱬᱟ ᱵᱟᱭ ᱧᱟᱢᱚᱜ ᱠᱟᱱᱟ, ᱠᱟᱬᱟ ᱟᱨᱤᱧ ᱫᱟᱬᱟᱱ ᱠᱟᱫᱮᱭᱟ᱾ ᱪᱟᱨ ᱛᱩᱞ ᱧᱚᱜ ᱢᱮ᱾ ᱱᱚᱰᱮ ᱵᱤᱨᱭᱟᱱᱤ ᱞᱮ ᱡᱚᱢᱮᱜᱼᱟ᱾ ᱥᱟᱱᱟᱢ ᱠᱚ ᱡᱚᱢ ᱵᱟᱲᱟ ᱦᱩᱭᱱᱟ, ᱱᱤᱛᱚᱜ ᱢᱟᱲᱟᱝ ᱥᱮᱫ ᱵᱚᱱ ᱪᱟᱞᱟᱜᱼᱟ᱾ ᱪᱮᱫᱟᱜ ᱥᱮ ᱟᱹᱰᱤ ᱜᱟᱱᱤᱧ ᱡᱚᱢ ᱠᱮᱜᱼᱟ, ᱪᱤᱠᱮᱱ ᱯᱚᱠᱚᱲᱟ, ᱚᱱᱟ ᱥᱟᱶᱛᱮ ᱵᱤᱨᱭᱟᱱᱤ, ᱵᱟᱨᱭᱟ ᱡᱚᱢ ᱟᱛᱮᱫ ᱛᱚ ᱢᱟᱲᱟᱝ ᱥᱮᱫ ᱪᱟᱞᱟᱣ ᱦᱩᱭᱩᱜᱼᱟ᱾ ᱪᱟᱞᱟᱣ ᱵᱚᱱ ᱪᱟᱞᱟᱣ ᱞᱮᱱ᱾ ᱱᱩᱭ ᱫᱚ᱾ ᱱᱚᱰᱮ ᱫᱚ ᱩᱠᱩᱨᱤᱡ ᱚᱠᱟᱨᱮ? ᱟᱨᱟᱜᱟᱜ ᱫᱚ ᱵᱟᱹᱱᱩᱜ ᱟᱠᱟᱫᱟ᱾ ᱦᱟᱱᱮ ᱛᱟᱨᱟ ᱦᱟᱱᱮ᱾ ᱩᱠᱩᱨᱤᱡ? ᱚᱠᱚᱭ? ᱚᱱᱮ ᱫᱚ ᱟᱨᱟᱜ ᱟᱨᱟᱜᱟᱜ᱾ ᱱᱚᱜᱼᱚ ᱱᱚᱣᱟ ᱫᱟᱨᱮ᱾ ᱮ ᱥᱟᱭᱤᱰ ᱨᱮ, ᱦᱳᱭ, ᱮ ᱥᱟᱭᱤᱰ, ᱦᱚᱸ᱾ ᱚᱱᱠᱟ ᱜᱮ ᱥᱟᱹᱨᱩ ᱛᱮᱭᱟᱜ᱾ ᱟᱨ ᱵᱟᱹᱪᱩᱜ ᱠᱚᱣᱟ, ᱚᱱᱟ ᱜᱮ ᱤᱫᱤ ᱢᱮ᱾ ᱟᱨ ᱪᱮᱫ ᱤᱫᱤᱭᱟ? ᱥᱟᱱᱟᱢ ᱠᱚ ᱠᱤᱨᱤᱧ ᱦᱩᱭ ᱠᱮᱜᱼᱟ ᱞᱤᱧ, ᱢᱟ ᱫᱮᱠᱷᱟ ᱧᱚᱜ ᱠᱚᱢ᱾ ᱱᱚᱣᱟ ᱦᱩᱭᱱᱟ᱾ ᱥᱟᱱᱟᱢ ᱠᱚ, ᱤᱧ ᱚᱲᱟᱜ ᱤᱧ ᱥᱮᱴᱮᱨ ᱟᱠᱟᱱᱟ᱾ ᱟᱨ ᱞᱟᱭᱤᱠ ᱟᱨ ᱥᱮᱭᱟᱨ ᱥᱟᱵᱥᱠᱨᱟᱭᱤᱵ ᱯᱮ ᱟᱨ ᱠᱚᱢᱮᱱᱴ ᱟᱹᱧ ᱯᱮ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱟ ᱛᱚᱵᱮ, ᱡᱚᱦᱟᱨ ᱜᱮ᱾